ᱨᱟᱹᱥᱠᱟᱹ ᱠᱷᱚᱵᱚᱨ ᱟᱹᱜᱩ ᱠᱟᱛᱮ ᱵᱚᱱ ᱥᱮᱴᱮᱨ ᱟᱠᱟᱱᱟ᱾ ᱟᱵᱚᱣᱟᱜ ᱪᱮᱱᱮᱞ ᱨᱮ ᱱᱟᱦᱟᱜ ᱟᱵᱚᱨᱮᱱ ᱯᱷᱮᱢᱤᱞᱤ 25,000 ᱠᱚ ᱠᱚᱢᱯᱞᱤᱴ ᱟᱠᱟᱱᱟ᱾ ᱡᱟᱦᱟᱸᱭ ᱠᱚ ᱡᱟᱦᱟᱱᱟᱜ ᱠᱩᱠᱞᱤ ᱨᱮᱱᱟᱜ ᱢᱮᱱᱟᱜᱼᱟ ᱛᱟᱵᱚᱱ, ᱠᱩᱞᱤ ᱫᱟᱲᱮᱭᱟᱞᱤᱧᱟ ᱯᱮ᱾ ᱡᱚᱛᱚ ᱠᱚᱜᱮ ᱥᱟᱹᱜᱩᱱ ᱡᱚᱦᱟᱨ, ᱥᱟᱶᱛᱮ ᱥᱟᱹᱜᱩᱱ ᱫᱟᱨᱟᱢ ᱟᱨ ᱢᱤᱫᱴᱟᱝ ᱱᱟᱣᱟ ᱵᱞᱚᱜ ᱨᱮ᱾ ᱛᱚ ᱟᱵᱚ ᱱᱟᱦᱟᱜ ᱵᱚᱱ ᱚᱰᱚᱠ ᱟᱠᱟᱱᱟ ᱵᱤᱴᱤ ᱤᱫᱤ ᱦᱚᱴᱚ ᱥᱠᱩᱞ ᱛᱮ᱾ ᱟᱨ ᱛᱮᱦᱮᱧ ᱫᱚ ᱱᱟᱦᱟᱜ ᱟᱵᱚ ᱥᱟᱶᱛᱮ ᱵᱟᱹᱦᱩ ᱟᱨ ᱵᱟᱹᱵᱩ ᱛᱟᱹᱠᱤᱱ ᱦᱚᱸᱠᱤᱱ ᱪᱟᱞᱟᱜ ᱠᱟᱱᱟ᱾ ᱨᱮᱰᱤ ᱟᱠᱟᱱᱟ ᱠᱤᱱ ᱱᱩᱠᱤᱱ ᱦᱚᱸ᱾ ᱵᱤᱴᱤ ᱦᱚᱸᱭ ᱨᱮᱰᱤᱭᱮᱱᱟ᱾ ᱫᱮᱞᱟ ᱵᱚᱱ, ᱦᱤᱡᱩᱜ ᱢᱮ, ᱦᱤᱡᱩᱜ ᱢᱮ᱾ ᱟᱨ ᱢᱳᱥᱚᱢ ᱥᱮᱫᱟᱜ ᱵᱚᱱ ᱠᱟᱛᱷᱟᱜ ᱠᱷᱟᱱ ᱫᱚ, ᱢᱳᱥᱚᱢ ᱛᱮᱦᱮᱧ ᱫᱚ ᱦᱚᱞᱟ ᱠᱷᱚᱱ ᱱᱟᱦᱟᱜ ᱠᱤᱪᱷᱤ ᱡᱟᱹᱯᱩᱫ ᱟᱵᱚᱱ ᱠᱟᱱᱟᱭ᱾ ᱟᱨ ᱱᱤᱛᱚᱜ ᱦᱚᱸ ᱱᱟᱦᱟᱜ ᱚᱱᱠᱟ ᱜᱮ ᱥᱤᱱ ᱠᱚᱫᱚ᱾ ᱨᱮᱰᱤᱭᱮᱱᱟᱢ ᱛᱚ? ᱱᱟᱣᱟᱱᱟᱜ ᱯᱚᱴᱟ ᱠᱤᱨᱤᱧ ᱢᱮ᱾ ᱱᱟᱣᱟᱱᱟᱜ ᱯᱚᱴᱟ ᱠᱤᱨᱤᱧ ᱟᱢᱟ ᱱᱟᱦᱟᱜ ᱵᱚᱱ᱾ ᱟᱨ ᱟᱢ ᱫᱚ ᱵᱟᱹᱵᱩ? ᱫᱚᱛᱚ᱾ ᱟᱢ ᱪᱮᱫ ᱵᱚᱱ ᱠᱤᱨᱤᱧ ᱟᱢᱟ? ᱴᱮᱯ᱾ ᱴᱷᱤᱠ᱾ ᱴᱮᱯ ᱵᱟᱹᱵᱩ᱾ ᱵᱟᱹᱵᱩ ᱫᱚ ᱢᱟᱲᱟᱝ ᱨᱮ ᱫᱩᱲᱩᱵ ᱴᱷᱤᱠ ᱮᱱᱟᱭ ᱩᱱᱤ᱾ ᱟᱨ ᱱᱚᱣᱟ ᱯᱟᱹᱪᱷᱞᱟᱹ ᱨᱮ ᱵᱤᱴᱤ ᱱᱟᱦᱟᱜ ᱮ ᱫᱩᱲᱩᱵᱼᱟ᱾ ᱤᱱᱟᱹ ᱯᱚᱨᱮ ᱟᱭᱳ᱾ ᱦᱳᱭ᱾ ᱟᱨ ᱵᱟᱹᱵᱩ ᱨᱮᱱ ᱯᱟᱹᱴᱤ ᱠᱤᱱ ᱦᱮᱡ ᱮᱱᱟ᱾ ᱥᱠᱩᱞ ᱮᱢ ᱚᱰᱚᱠ ᱮᱱᱟ? ᱛᱤᱱᱟᱹᱜ ᱨᱮᱢ ᱚᱞᱚᱜ ᱠᱟᱱᱟ? 3᱾ 3 ᱠᱤᱞᱳ᱾ ᱴᱷᱤᱠ᱾ ᱟᱢ ᱦᱚᱸ ᱥᱠᱩᱞ ᱮᱢ ᱪᱟᱞᱟᱜ ᱠᱟᱱᱟ? ᱦᱳᱭ᱾ ᱪᱮ ᱠᱚᱞᱮᱡᱽ? ᱠᱚᱞᱮᱡᱽ᱾ ᱯᱩᱨᱤ ᱯᱩᱨᱤ ᱫᱟᱜ ᱮ ᱧᱩᱨᱮᱜᱼᱟ, ᱴᱩᱴᱩᱨᱤ ᱠᱟᱱ ᱠᱷᱟᱱ ᱱᱩᱭ ᱢᱟ ᱚᱪᱚᱜ ᱠᱟᱜ ᱠᱟᱱᱟ᱾ ᱢᱟ᱾ ᱦᱳᱭ, ᱚᱱᱟ ᱥᱮᱬᱟ ᱪᱟᱛᱚᱢ ᱜᱮ᱾ ᱥᱮᱬᱟ ᱪᱟᱛᱚᱢ ᱜᱮ ᱴᱷᱤᱠ᱾ ᱦᱚᱸ, ᱚᱱᱮ ᱪᱟᱛᱚᱢ ᱛᱟᱵᱚ ᱡᱩᱜᱟᱹᱲ ᱠᱮᱜᱼᱟ ᱵᱤᱴᱤ᱾ ᱫᱮᱞᱟ ᱵᱚᱱ ᱚᱰᱚᱠ ᱞᱮᱱ ᱜᱮ᱾ ᱯᱩᱨᱟᱹ, ᱯᱩᱨᱟᱹ ᱟᱹᱲᱤᱥ ᱜᱮ᱾ ᱡᱚᱨᱟᱰᱤ ᱥᱮᱫ ᱠᱷᱚᱱ ᱫᱚ ᱱᱟᱦᱟᱜ ᱵᱚᱱ ᱨᱩᱣᱟᱹᱲ ᱦᱮᱡ ᱮᱱᱟ᱾ ᱨᱩᱣᱟᱹᱲ ᱦᱮᱡ ᱠᱟᱛᱮᱫ ᱫᱟᱠᱟ ᱡᱚᱢ ᱵᱟᱲᱟ ᱦᱩᱭᱱᱟ᱾ ᱟᱨ ᱵᱟᱨᱦᱮ ᱥᱮᱫ ᱛᱟᱵᱚᱱ ᱟᱹᱰᱤ ᱥᱚᱠᱛᱚᱭ ᱫᱟᱜᱮᱜᱼᱟ᱾ ᱡᱚᱨᱟᱰᱤ ᱨᱮᱵᱚᱱ ᱛᱟᱦᱮᱸ ᱞᱮᱱ ᱡᱚᱦᱚᱜ ᱠᱷᱚᱱ ᱜᱮ ᱯᱩᱨᱟᱹᱭ ᱫᱟᱜᱮᱜᱼᱟ ᱛᱟᱦᱮᱸᱫ᱾ ᱟᱹᱰᱤ ᱵᱟᱹᱲᱤᱭᱟᱹ ᱨᱮᱵᱚᱱ ᱦᱮᱡ ᱟᱠᱟᱱᱟ᱾ ᱟᱨ ᱵᱟᱹᱵᱩ ᱫᱚ ᱩᱱᱤ ᱦᱚᱸ ᱦᱤᱡᱩᱜ ᱦᱤᱡᱩᱜ ᱛᱮᱜᱮ ᱩᱱᱤ ᱦᱚᱸ ᱡᱟᱹᱯᱤᱫ ᱠᱮᱜᱼᱟ ᱩᱱᱤ ᱫᱚ᱾ ᱪᱮᱫ ᱩᱛᱩ ᱥᱟᱞᱟᱜ ᱞᱟᱝ ᱡᱚᱢ ᱠᱮᱜᱼᱟ, ᱞᱟᱹᱭ ᱧᱚᱜ ᱢᱮᱥᱮ? ᱠᱟᱨᱮᱞᱟ᱾ ᱠᱟᱨᱩᱭᱞᱟ, ᱟᱹᱞᱩ, ᱦᱮᱞᱛᱟ ᱠᱚ ᱩᱛᱩ ᱞᱮᱱᱟ ᱟᱨ ᱪᱷᱳᱞᱟ ᱵᱚᱱ ᱟᱹᱜᱩ ᱛᱚᱨᱟ ᱞᱮᱫ ᱛᱟᱦᱮᱸᱫ᱾ ᱞᱟᱛᱟᱨ ᱟᱬᱜᱚ ᱥᱟᱱᱟ ᱠᱟᱱᱟ, ᱵᱟᱭ ᱛᱷᱤᱨᱚᱜ ᱠᱟᱱᱟ᱾ ᱛᱚᱵᱮ ᱛᱮᱦᱮᱧ ᱫᱚ ᱱᱟᱦᱟᱜ ᱨᱟᱹᱥᱠᱟᱹ ᱠᱷᱚᱵᱚᱨ ᱟᱹᱜᱩ ᱠᱟᱛᱮ ᱵᱚᱱ ᱥᱮᱴᱮᱨ ᱟᱠᱟᱱᱟ᱾ ᱛᱚ ᱟᱵᱚᱣᱟᱜ ᱪᱮᱱᱮᱞ ᱨᱮ ᱱᱟᱦᱟᱜ ᱟᱵᱚᱨᱮᱱ ᱯᱷᱮᱢᱤᱞᱤ 25,000 ᱠᱚ ᱠᱚᱢᱯᱞᱤᱴ ᱟᱠᱟᱱᱟ᱾ ᱟᱫᱚ ᱚᱱᱟ ᱞᱟᱹᱜᱤᱫ ᱛᱮ ᱱᱟᱦᱟᱜ ᱟᱯᱮ ᱠᱚ ᱞᱟᱹᱜᱤᱫ ᱛᱮ ᱱᱟᱦᱟᱜ ᱠᱤᱪᱷᱩ ᱜᱟᱱ ᱠᱩᱠᱞᱤ ᱞᱤᱧ ᱫᱚᱦᱚᱭᱮᱫᱼᱟ, ᱟᱨ ᱡᱟᱦᱟᱸᱭ ᱠᱚ ᱡᱟᱦᱟᱱᱟᱜ ᱠᱩᱠᱞᱤ ᱨᱮᱱᱟᱜ ᱢᱮᱱᱟᱜᱼᱟ ᱛᱟᱵᱚᱱ, ᱠᱩᱞᱤ ᱫᱟᱲᱮᱭᱟᱞᱤᱧᱟ ᱯᱮ᱾ ᱟᱨ ᱚᱱᱟ ᱵᱷᱤᱰᱤᱭᱳ ᱫᱚ ᱱᱟᱦᱟᱜ ᱥᱟᱱᱰᱮ ᱩᱛᱟᱹᱨ ᱦᱤᱡᱩᱜᱼᱟ᱾ ᱛᱚ ᱡᱟᱦᱟᱸᱭ ᱠᱚ ᱡᱟᱦᱟᱱᱟᱜ ᱠᱩᱠᱞᱤ ᱨᱮᱱᱟᱜ ᱢᱮᱱᱟᱜᱼᱟ ᱛᱟᱵᱚᱱ, ᱩᱱᱠᱩ ᱠᱚ ᱠᱩᱞᱤ ᱫᱟᱲᱮᱭᱟᱞᱤᱧᱟ ᱵᱚᱱ ᱠᱚᱢᱮᱱᱴ ᱢᱟᱫᱽᱫᱷᱚᱢ ᱛᱮ᱾ ᱟᱨ ᱮᱱᱟᱝ 11 ᱵᱟᱡᱮ ᱫᱷᱟᱹᱨᱤᱡ ᱫᱚ ᱱᱟᱦᱟᱜ ᱚᱱᱠᱟ ᱫᱚ ᱫᱟᱜ ᱮ ᱧᱩᱨ ᱵᱟᱲᱟ ᱠᱮᱜᱼᱟ᱾ ᱟᱨ ᱱᱤᱛᱚᱜ ᱫᱚ ᱛᱷᱤᱨ ᱛᱷᱟᱨ ᱵᱟᱲᱟ ᱠᱟᱛᱮᱫ ᱟᱵᱚ ᱦᱚᱸ ᱪᱮᱛᱟᱱ ᱥᱮᱫ ᱵᱚᱱ ᱨᱟᱠᱟᱵ ᱠᱟᱱ᱾ ᱱᱚᱣᱟ ᱛᱟᱹᱢᱵᱩ ᱛᱟᱵᱚᱱ ᱵᱚᱱ ᱵᱮᱱᱟᱣ ᱞᱮᱫᱼᱟ, ᱛᱟᱹᱢᱵᱩ ᱢᱟ ᱢᱟᱱᱮ ᱚᱱᱠᱟ ᱧᱩᱨ ᱮᱱᱟ᱾ ᱟᱨ ᱵᱟᱹᱵᱩ ᱱᱚᱛᱮ ᱨᱮ ᱵᱟᱹᱵᱩᱣᱟᱜ ᱠᱷᱟᱱᱛᱟ, ᱵᱮᱰᱥᱤᱴ ᱦᱚᱸᱛᱚ ᱟᱡᱟᱜ ᱜᱮ᱾ ᱟᱨ ᱚᱫᱟ ᱪᱟᱵᱟ ᱞᱮᱫ ᱛᱟᱦᱮᱸᱫ ᱱᱚᱣᱟ ᱠᱚ, ᱟᱫᱚ ᱱᱚᱣᱟ ᱛᱟᱥᱮ ᱟᱠᱟᱱᱟ ᱠᱤᱪᱷᱩ ᱜᱟᱱ᱾ ᱦᱟᱹᱞᱠᱟᱹ ᱦᱟᱹᱞᱠᱟᱹ ᱥᱤᱛᱩᱝ ᱮᱜᱼᱟ, ᱯᱟᱪᱷᱮᱫ ᱨᱚᱦᱚᱲᱚᱜ ᱠᱷᱟᱱ, ᱚᱱᱟ ᱤᱫᱤ ᱛᱮ ᱱᱟᱦᱟᱜ ᱛᱟᱥᱮ ᱟᱠᱟᱱᱟ᱾ ᱟᱨ ᱱᱩᱭ ᱢᱟ ᱛᱟᱲᱟᱢ ᱞᱟᱹᱜᱤᱫ ᱮ ᱦᱚᱨᱚᱵᱚᱨᱚᱜ ᱠᱟᱱᱟ, ᱚᱱᱮ ᱚᱱᱠᱟ ᱦᱟᱱᱛᱮ ᱢᱤᱫ ᱫᱷᱟᱣ ᱤᱫᱤᱭᱮ ᱠᱟᱱᱟ ᱠᱚ, ᱱᱟᱛᱮ ᱢᱤᱫ ᱫᱷᱟᱣ ᱠᱚ ᱤᱫᱤᱭᱮ ᱠᱟᱱᱟ᱾ ᱟᱵᱚ ᱚᱲᱟᱜ ᱥᱮᱫ ᱠᱷᱚᱱ ᱫᱚ ᱱᱚᱜᱼᱚ ᱱᱚᱝᱠᱟ ᱧᱮᱞᱚᱜᱼᱟ ᱵᱟᱨᱦᱮ ᱥᱮᱫ ᱠᱚ᱾ ᱯᱮᱲᱟ ᱠᱚ ᱛᱟᱵᱚᱱ ᱠᱚ ᱦᱮᱡ ᱮᱱᱟ, ᱠᱩᱢᱟᱹᱝ ᱛᱟᱹᱠᱤᱱ ᱠᱤᱱ ᱦᱮᱡ ᱮᱱᱟ᱾ ᱵᱟᱹᱵᱩ, ᱵᱟ ᱴᱷᱤᱠᱟᱹ ᱠᱟᱱᱟ, ᱟᱹᱞᱤᱧ ᱫᱚ ᱪᱮᱫ ᱞᱮᱠᱟ ᱧᱮᱞᱮᱫ ᱞᱤᱧᱟ? ᱪᱮᱫ ᱞᱮᱠᱟ ᱪᱚ ᱧᱮᱞᱮᱫ ᱵᱤᱱᱟ? ᱵᱟᱠᱚ ᱪᱮᱫ ᱠᱟᱱᱟ? ᱵᱟᱠᱚ ᱪᱮᱫ ᱠᱟᱱᱟ? ᱢᱟᱥᱮ, ᱢᱟᱥᱮ, ᱢᱟᱥᱮ᱾ ᱟᱞᱮ ᱵᱟᱫᱽᱲᱟ ᱠᱚ ᱡᱚᱢ ᱪᱟᱵᱟᱭᱮᱫ᱾ ᱚᱱᱟ ᱟᱨ ᱵᱟᱫᱽᱲᱟ ᱫᱚ ᱵᱟᱝ, ᱢᱤᱴᱩ᱾ ᱱᱚᱰᱮ, ᱢᱤᱴᱩ ᱵᱟᱫᱽᱲᱟ᱾ ᱱᱚᱰᱮ ᱦᱚᱸ ᱢᱤᱴᱩ ᱠᱚ᱾ ᱱᱚᱰᱮ ᱫᱚ ᱵᱟᱭ ᱜᱟᱱᱚᱜᱼᱟ᱾ ᱱᱚᱰᱮ ᱠᱚᱭᱚᱜᱮᱫ ᱵᱤᱱᱟ᱾ ᱟᱞᱚ ᱟᱢ ᱵᱟᱵᱟ ᱫᱚ ᱟᱢ ᱛᱮᱜᱮ ᱦᱟᱸᱜ ᱪᱟᱞᱟᱣ ᱜᱚᱫᱚᱜ ᱢᱮ, ᱦᱳᱭ᱾ ᱠᱩᱲᱤ ᱦᱚᱸ ᱵᱟᱭ ᱪᱟᱞᱟᱜ ᱠᱟᱱ ᱫᱚᱯᱮ ᱟᱯᱮ ᱫᱚ᱾ ᱦᱩᱸ? ᱟᱯᱮ ᱫᱚ ᱡᱤᱞ ᱡᱚᱢ ᱦᱚᱸ ᱵᱟᱭ ᱪᱟᱞᱟᱜ ᱠᱟᱱᱟ ᱯᱮ᱾ ᱟᱫᱚ ᱱᱟᱦᱟᱜ ᱞᱮ ᱪᱟᱞᱟᱜᱼᱟ ᱡᱤᱞ ᱡᱚᱢ᱾ ᱪᱟᱞᱟᱜ ᱯᱮ ᱱᱟᱦᱟᱜ᱾ ᱵᱟᱭ ᱵᱟᱭ᱾ ᱴᱟᱴᱟ᱾ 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 ᱱᱤᱛ ᱛᱟᱵᱚᱱ ᱟᱹᱞᱤᱧ ᱫᱚ ᱥᱮᱱ ᱡᱚᱢᱟᱞᱤᱧ᱾ ᱟᱨ ᱠᱟᱹᱴᱤᱡ ᱵᱟᱰᱟᱭ ᱜᱮ᱾ ᱢᱟ ᱛᱚᱵᱮ ᱡᱷᱤ᱾ ᱵᱟᱭ ᱵᱟᱭ, ᱵᱟᱭ ᱵᱟᱭ᱾ ᱪᱮᱫ ᱮᱢ ᱟᱹᱜᱩ ᱠᱮᱜᱼᱟ? ᱪᱮᱫ ᱠᱟᱱᱟ? ᱵᱤᱥᱠᱩᱴ? ᱵᱟᱝ ᱠᱟᱱᱟ ᱵᱤᱥᱠᱩᱴ ᱠᱷᱟᱡ ᱫᱚ᱾ ᱚᱠᱚᱭ ᱟᱹᱜᱩ ᱠᱮᱫ ᱜᱮ ᱵᱟᱵᱟ? ᱟᱹᱰᱤ ᱟᱭᱴᱮᱢ ᱦᱟᱹᱠᱩ ᱠᱟᱱᱟ ᱠᱚ᱾ ᱵᱩᱢᱵᱩᱡ ᱠᱚ ᱢᱮᱱᱟᱜ ᱠᱚᱣᱟ, ᱯᱩᱴᱷᱤ ᱠᱚ, ᱰᱟᱹᱴᱠᱟᱹ ᱠᱚ, ᱡᱚᱛᱚ ᱢᱮᱥᱟᱢᱤᱥᱤ᱾ ᱟᱨ ᱜᱚᱡ ᱫᱚ ᱱᱟᱦᱟᱜ ᱵᱟᱵᱚᱱ ᱜᱚᱡ ᱟᱠᱟᱫ ᱠᱚᱣᱟ, ᱵᱟᱵᱟ ᱱᱟᱞᱦᱟ ᱥᱮᱱᱮ ᱪᱟᱞᱟᱣ ᱞᱮᱱᱟ, ᱚᱱᱛᱮ ᱠᱷᱚᱱᱮ ᱠᱤᱨᱤᱧ ᱟᱹᱜᱩ ᱛᱚᱨᱟ ᱟᱠᱟᱫ ᱠᱚᱣᱟ᱾ ᱟᱨ ᱚᱱᱛᱮ ᱨᱮᱢᱟ ᱚᱱᱮ ᱫᱟᱠᱟ ᱪᱚᱸᱫᱟ ᱪᱟᱹᱞᱩ ᱟᱠᱟᱱᱟ᱾ ᱵᱟᱹᱵᱩ ᱛᱟᱹᱠᱤᱱ᱾ ᱵᱟᱹᱵᱩ, ᱱᱚᱛᱮ ᱦᱤᱡᱩᱜ ᱟᱭ᱾ ᱥᱤᱧ ᱠᱟᱜ ᱢᱮ᱾ ᱟᱢᱟᱜ ᱚᱸᱰᱮ ᱥᱤᱧ ᱠᱟᱜ ᱢᱮ᱾ ᱱᱚᱛᱮ ᱚᱰᱚᱠᱚᱜᱼᱟ ᱵᱟᱠᱷᱟᱱ᱾ ᱵᱟᱹᱵᱩ ᱢᱤᱫᱴᱤᱡ ᱮᱢᱟᱭ ᱢᱮ ᱵᱤᱥᱠᱩᱴ᱾ ᱢᱟ ᱫᱚ ᱟᱹᱣᱨᱤ ᱤᱥᱤᱱᱚᱜᱼᱟ᱾ ᱪᱟᱹᱞᱩ ᱟᱠᱟᱱᱟ᱾ ᱚᱸᱰᱮᱱᱟᱜ ᱪᱩᱞᱦᱟᱹ ᱢᱟ ᱞᱚᱦᱚᱫ ᱞᱮᱱᱟ, ᱮᱱᱠᱷᱟᱱ ᱟᱫᱚ ᱱᱚᱣᱟ ᱢᱤᱫᱴᱤᱡ ᱵᱮᱱᱟᱣ ᱞᱮᱱᱟ ᱟᱨ ᱱᱚᱜᱼᱚ ᱱᱚᱰᱮ ᱢᱤᱫᱴᱤᱡ ᱢᱮᱱᱟᱜᱼᱟ᱾ ᱱᱚᱣᱟ ᱫᱚ ᱦᱩᱰᱤᱧ ᱫᱷᱟᱨᱟ ᱜᱮ ᱨᱟᱹᱯᱩᱫᱚᱜ ᱠᱟᱱᱟ ᱟᱨ ᱱᱚᱣᱟ ᱫᱚ ᱥᱮᱬᱟ ᱜᱮ, ᱰᱟᱴᱷᱚ ᱧᱚᱜ ᱜᱮᱭᱟ᱾ A few moments later. ᱪᱮᱫ ᱞᱮᱠᱟ ᱫᱩᱲᱩᱵ ᱮᱱᱟ? ᱟᱡᱚ ᱧᱚᱜ ᱟᱭ ᱢᱟ᱾ ᱪᱮᱞᱮ ᱫᱟ? ᱢᱟᱢᱟᱭ ᱵᱟᱢ ᱮᱢᱟᱭ ᱠᱟᱱᱟ ᱪᱮ? ᱟᱹᱲᱤᱥᱚᱜ ᱠᱟᱱᱟ ᱩᱱᱤ, ᱮᱴᱟᱜ ᱞᱮᱠᱟ ᱫᱩᱲᱩᱵ ᱮᱱ᱾ ᱟᱞᱚ ᱛᱟᱵᱤᱱ ᱫᱚ ᱦᱟᱸᱰᱮ ᱜᱮ ᱫᱤᱫᱤ ᱴᱟᱜ ᱜᱮ ᱡᱚᱢ ᱢᱮ᱾ ᱦᱳᱭ ᱱᱮ᱾ ᱦᱳᱭ, ᱟᱹᱲᱤᱥ ᱮᱱᱟ, ᱟᱹᱲᱤᱥ ᱮᱱᱟ, ᱟᱹᱲᱤᱥ ᱮᱱᱟ᱾ ᱵᱟᱵᱟ ᱨᱮ᱾ ᱵᱟᱵᱟ ᱨᱮ᱾ ᱫᱮᱞᱟ ᱦᱤᱡᱩᱜ᱾ ᱫᱮ, ᱫᱮᱞᱟ᱾ ᱫᱮ, ᱫᱩᱲᱩᱵ ᱢᱮ᱾ ᱫᱟᱠᱟ ᱠᱚ ᱴᱩᱥᱟᱹ ᱠᱚ ᱛᱮ᱾ ᱥᱚᱠᱛᱚ ᱡᱚᱢᱮᱫᱼᱟ ᱫᱟᱠᱟ ᱫᱚ᱾ ᱛᱚᱵᱮ ᱱᱚᱣᱟ ᱵᱞᱚᱜ ᱫᱚ ᱱᱟᱦᱟᱜ ᱱᱤᱝᱠᱟᱹ ᱫᱷᱟᱨᱟ ᱜᱮᱵᱚᱱ ᱫᱚᱦᱚᱭᱮᱫᱼᱟ᱾ ᱟᱨ ᱱᱟᱦᱟᱜ ᱚᱱᱠᱟᱜᱮ ᱱᱟᱣᱟ ᱵᱞᱚᱜ ᱨᱮᱵᱚᱱ ᱧᱟᱯᱟᱢᱟ᱾ ᱟᱨ ᱢᱟ ᱛᱚᱵᱮ ᱥᱟᱱᱟᱢ ᱠᱚᱜᱮ ᱟᱞᱮ ᱯᱟᱦᱴᱟ ᱥᱮᱫ ᱠᱷᱚᱱ ᱥᱟᱹᱜᱩᱱ ᱧᱤᱫᱟᱹ, ᱥᱟᱹᱜᱩᱱ ᱡᱚᱦᱟᱨ, ᱵᱟᱭ ᱵᱟᱭ᱾